ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱛᱩᱨᱩᱭ ᱟᱱᱟᱜ ᱫᱤᱥᱚᱢ ᱦᱮᱞᱢᱮᱞ, ᱛᱩᱨᱩᱭ ᱟᱱᱟᱜ ᱫᱤᱥᱚᱢ ᱦᱮᱞᱢᱮᱞ ᱦᱩᱭᱩᱜ ᱠᱟᱱᱟ ᱛᱮᱦᱮᱧ ᱫᱚ 22 ᱱᱚᱵᱷᱮᱢᱵᱚᱨ ᱟᱨ ᱜᱟᱯᱟ 23 ᱱᱚᱵᱷᱮᱢᱵᱚᱨ 2025᱾ ᱱᱚᱣᱟ ᱫᱚ ᱦᱩᱭᱩᱜ ᱠᱟᱱᱟ ᱞᱩᱜᱩᱵᱩᱨᱩ ᱜᱷᱟᱱᱴᱟ ᱵᱟᱲᱮ, ᱡᱟᱦᱟᱸ ᱟᱵᱚᱣᱟᱜ ᱫᱷᱚᱨᱚᱢ ᱜᱟᱲ᱾ ᱱᱚᱜᱼᱚᱭ ᱱᱚᱰᱮ ᱡᱟᱦᱟᱸ ᱧᱮᱞ ᱧᱟᱢᱚᱜ ᱠᱟᱱᱟ ᱜᱮᱴ, ᱱᱚᱰᱮ ᱠᱷᱚᱱ ᱜᱮ ᱞᱩᱜᱩᱵᱩᱨᱩ ᱵᱚᱱ ᱨᱟᱠᱟᱵᱼᱟ᱾ ᱟᱫᱚ ᱱᱚᱜᱼᱚᱭ ᱛᱮᱦᱮᱧ ᱥᱮᱛᱟᱜ ᱵᱮᱲᱟ ᱱᱚᱰᱮ ᱞᱮ ᱧᱟᱯᱟᱢ ᱟᱠᱟᱱᱟ᱾ ᱟᱞᱮ ᱫᱚ ᱦᱚᱞᱟ ᱞᱮ ᱦᱮᱡ ᱫᱚᱦᱚ ᱟᱠᱟᱱᱟ᱾ ᱟᱫᱚ ᱱᱚᱰᱮ ᱯᱮ ᱧᱮᱞᱮ ᱠᱟᱱᱟ, ᱱᱩᱭ ᱫᱚ ᱵᱟᱸᱠᱩᱲᱟ ᱠᱷᱚᱱᱮ ᱥᱮᱴᱮᱨ ᱟᱠᱟᱱ ᱛᱟᱵᱚᱱᱟ, ᱥᱳᱢᱱᱟᱛᱷ ᱵᱟᱥᱠᱮ᱾ ᱥᱳᱢᱱᱟᱛᱷ ᱵᱟᱥᱠᱮ ᱫᱚ ᱠᱟᱨᱟᱢ ᱜᱩᱨᱩ᱾ ᱟᱪᱪᱷᱟ, ᱱᱩᱭ ᱱᱚᱰᱮ ᱧᱮᱞ ᱵᱮᱱ ᱠᱟᱱᱟ, ᱯᱩᱨᱩᱞᱤᱭᱟᱹ ᱠᱷᱚᱱ ᱥᱮᱴᱮᱨ ᱟᱠᱟᱱ ᱛᱟᱵᱚᱱᱟ᱾ ᱧᱩᱛᱩᱢ ᱫᱚ? ᱡᱚᱞᱚᱫᱷᱚᱨ ᱠᱤᱥᱠᱩ, ᱥᱤᱠᱟᱹᱨ ᱵᱤᱡᱽᱞᱤ᱾ ᱥᱤᱠᱟᱹᱨ ᱵᱤᱡᱽᱞᱤ ᱢᱮᱱᱛᱮ ᱱᱩᱭ ᱫᱚ ᱫᱤᱥᱚᱢ ᱨᱮᱠᱚ ᱩᱨᱩᱢᱮᱭᱟ, ᱱᱩᱭ ᱫᱚ ᱦᱩᱭᱩᱜ ᱠᱟᱱᱟᱭ ᱠᱟᱨᱟᱢ ᱜᱩᱨᱩ᱾ ᱟᱪᱪᱷᱟ, ᱱᱩᱭ ᱦᱚᱸ ᱢᱮᱱᱟᱭᱟ ᱜᱩᱨᱩ, ᱤᱭᱟᱹ ᱧᱩᱛᱩᱢ? ᱱᱤᱭᱚᱛᱤ ᱦᱮᱢᱵᱨᱚᱢ᱾ ᱟᱪᱪᱷᱟ, ᱟᱢ ᱫᱚ ᱚᱠᱟ ᱠᱷᱚᱱ? ᱵᱟᱸᱠᱩᱲᱟ ᱦᱤᱲᱣᱟᱱ᱾ ᱵᱟᱸᱠᱩᱲᱟ, ᱤᱱᱫᱽᱯᱩᱨ ᱵᱞᱚᱠ᱾ ᱤᱱᱫᱽᱯᱩᱨ᱾ ᱟᱨ ᱤᱧ ᱢᱟ ᱦᱟᱸᱜ ᱞᱚᱵᱟ ᱢᱩᱨᱢᱩ, ᱥᱤᱞᱫᱟᱹ ᱡᱷᱟᱲᱜᱨᱟᱢ ᱠᱷᱚᱱᱤᱧ ᱥᱮᱴᱮᱨ ᱟᱠᱟᱱ ᱛᱟᱵᱚᱱᱟ, ᱯᱟᱹᱨᱩᱲᱤᱭᱟᱹ ᱢᱟᱹᱡᱷᱤ ᱦᱚᱯᱚᱱ᱾ ᱟᱨ ᱱᱩᱭ ᱡᱟᱦᱟᱸ ᱯᱮ ᱧᱮᱞᱮ ᱠᱟᱱᱟ, ᱢᱟ ᱟᱭᱟᱜ ᱢᱚᱪᱟ ᱠᱷᱚᱱ ᱵᱚᱱ ᱟᱸᱡᱚᱢ ᱞᱮᱜᱮ ᱩᱯᱨᱩᱢ᱾ ᱢᱟ ᱟᱢᱟᱜ ᱩᱯᱨᱩᱢ ᱞᱟᱹᱭ ᱛᱟᱢ᱾ ᱦᱮᱸ, ᱤᱧᱟᱹᱜ ᱧᱩᱛᱩᱢ ᱫᱚ ᱡᱤᱥᱩᱨᱟᱢ ᱴᱩᱰᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱫᱤᱥᱚᱢ ᱜᱚᱰᱮᱛ᱾ ᱦᱮᱸ, ᱟᱫᱚ ᱟᱞᱮ ᱫᱚ ᱚᱱᱟ ᱞᱩᱜᱩᱵᱩᱨᱩ ᱛᱤᱦᱤᱧ ᱦᱟᱸᱜ ᱞᱚᱵᱟ ᱵᱟᱹᱵᱩᱭ ᱢᱮᱱ ᱠᱮᱫ ᱞᱮᱠᱟ ᱛᱤᱦᱤᱧ ᱛᱟᱞᱮ ᱟᱞᱮᱭᱟᱜ ᱱᱚᱰᱮ ᱦᱮᱞᱢᱮᱞ ᱦᱩᱭᱩᱜ ᱠᱟᱱᱟ᱾ ᱦᱮᱸ, ᱛᱤᱦᱤᱧ ᱟᱨ ᱜᱟᱯᱟ ᱵᱟᱨ ᱥᱤᱧ᱾ ᱦᱮᱸ, ᱟᱫᱚ ᱟᱹᱨᱤ ᱪᱮᱛᱟᱱ ᱨᱮ᱾ ᱟᱫᱚ ᱛᱮᱦᱮᱧᱟᱜ ᱱᱚᱣᱟ ᱥᱮᱛᱟᱜ ᱵᱮᱲᱟ ᱱᱚᱣᱟ ᱪᱟ ᱫᱚᱠᱟᱱ ᱨᱮ ᱧᱟᱯᱟᱢ ᱠᱟᱛᱮ ᱨᱟᱹᱥᱠᱟᱹ ᱵᱩᱡᱷᱟᱹᱣ ᱮᱱᱟ᱾ ᱟᱫᱚ ᱱᱩᱭ ᱦᱚᱯᱚᱱ ᱵᱟ ᱥᱟᱞᱟᱜ ᱫᱚ ᱟᱹᱰᱤ ᱥᱮᱫᱟᱭ, ᱟᱹᱰᱤ ᱥᱮᱫᱟᱭ ᱠᱷᱚᱱ ᱩᱯᱨᱩᱢ, ᱟᱨ ᱱᱩᱭ ᱫᱚ ᱤᱧᱤᱡ ᱜᱩᱨᱩ ᱠᱟᱱᱟᱭ᱾ ᱟᱫᱚ ᱡᱟᱦᱟᱸ ᱱᱩᱭ ᱫᱚ ᱢᱤᱫᱴᱟᱝ ᱥᱚᱢᱟᱡᱽ ᱥᱩᱥᱟᱹᱨᱤᱭᱟᱹ ᱢᱟ ᱠᱟᱱ ᱜᱮᱭᱟᱭ, ᱱᱩᱭ ᱫᱚ ᱟᱹᱰᱤ ᱢᱤᱫᱴᱟᱝ ᱚᱱᱚᱞᱤᱭᱟᱹ ᱠᱟᱱ ᱛᱟᱵᱚᱱᱟᱭ᱾ ᱟᱫᱚ ᱢᱤᱫᱴᱟᱝ ᱦᱩᱰᱤᱧ ᱦᱩᱰᱤᱧ ᱜᱟᱭᱟᱱ, ᱡᱟᱦᱟᱸ ᱫᱚ ᱦᱩᱭᱩᱜ ᱠᱟᱱᱟ ᱫᱮᱞᱟᱝ ᱵᱚᱱ ᱠᱟᱹᱞᱩ ᱠᱟᱴᱟ ᱛᱮ, ᱡᱟᱦᱟᱸ ᱟᱵᱚᱣᱟᱜ 1855 ᱥᱟᱞ ᱨᱮᱱᱟᱜ ᱡᱟᱦᱟᱸ ᱦᱩᱞ, ᱥᱤᱫᱩ ᱠᱟᱹᱱᱦᱩᱣᱟᱜ ᱦᱩᱞ, ᱚᱱᱟ ᱤᱫᱤ ᱠᱟᱛᱮ ᱱᱩᱱᱟᱹᱜ ᱢᱚᱡᱽ ᱛᱟᱨᱟ ᱜᱷᱚᱱᱴᱟ ᱨᱮᱱᱟᱜ ᱯᱚᱛᱚᱵ ᱠᱟᱱᱟ, ᱡᱟᱦᱟᱸ ᱫᱚ ᱟᱞᱮ ᱯᱨᱟᱭ 10 ᱥᱮᱨᱢᱟ ᱚᱱᱟ ᱠᱟᱹᱴᱤᱡ ᱠᱟᱹᱴᱤᱡ ᱠᱚᱢᱯᱤᱴᱤᱥᱚᱱ ᱠᱚ ᱜᱚᱴᱟ ᱜᱮ ᱯᱷᱟᱥᱴ ᱯᱨᱟᱭᱤᱡᱽ ᱞᱮ ᱦᱟᱛᱟᱣ ᱞᱮᱫ ᱛᱟᱦᱮᱸ ᱠᱟᱱᱟ᱾ ᱟᱨ ᱚᱱᱟᱨᱮ ᱤᱧ ᱫᱚ ᱥᱤᱫᱩᱣᱟᱜ ᱨᱳᱞ ᱤᱧ ᱦᱟᱛᱟᱣ ᱞᱮᱫ ᱛᱟᱦᱮᱸ ᱠᱟᱱᱟ᱾ ᱟᱪᱪᱷᱟ, ᱟᱫᱚ ᱚᱱᱟ ᱡᱟᱦᱟᱸᱢ ᱚᱞ ᱟᱠᱟᱫᱟ ᱫᱮᱞᱟᱝ ᱵᱚᱱ ᱠᱟᱹᱞᱩ ᱠᱟᱴᱟ ᱛᱮ, ᱚᱱᱟ ᱨᱮᱱᱟᱜ ᱢᱟᱱᱮ ᱦᱟᱢᱟᱞ ᱪᱮᱫ? ᱦᱟᱢᱟᱞ ᱫᱚ, ᱦᱟᱢᱟᱞ ᱫᱚ ᱨᱟᱥᱴᱨᱤᱭᱚ ᱯᱩᱨᱚᱥᱠᱟᱨ ᱤᱧ ᱧᱟᱢ ᱟᱠᱟᱫᱟ᱾ ᱦᱮᱸ? ᱦᱮᱸ, ᱨᱟᱥᱴᱨᱤᱭᱚ ᱯᱩᱨᱚᱥᱠᱟᱨ᱾ ᱨᱟᱥᱴᱨᱤᱭᱚ ᱯᱩᱨᱚᱥᱠᱟᱨ, ᱚᱱᱟ ᱛᱤᱥ ᱮᱢ ᱧᱟᱢ ᱠᱮᱫᱟ? ᱚᱱᱟ ᱫᱚ ᱵᱳᱫᱷᱚᱭ 95 ᱥᱮᱫ ᱠᱟᱱᱟ᱾ 95 ᱥᱮᱫ᱾ ᱦᱮᱸ, ᱦᱮᱸ᱾ ᱡᱟᱦᱟᱸ ᱫᱮᱞᱟᱝ ᱵᱚᱱ ᱠᱟᱹᱞᱩ ᱠᱟᱴᱟ ᱛᱮ, ᱦᱮᱸ, ᱚᱱᱟ ᱥᱤᱫᱩ ᱠᱟᱹᱱᱦᱩ ᱦᱩᱞ ᱪᱮᱛᱟᱱ ᱨᱮ ᱡᱟᱦᱟᱸ ᱜᱟᱭᱟᱱ ᱚᱞ ᱟᱠᱟᱫᱟ, ᱚᱱᱟᱛᱮ ᱨᱟᱥᱴᱨᱤᱭᱚ ᱯᱩᱨᱚᱥᱠᱟᱨ ᱧᱟᱢ ᱟᱠᱟᱫᱟ᱾ ᱟᱪᱪᱷᱟ, ᱟᱨ ᱪᱮᱫ ᱪᱮᱫ ᱯᱚᱛᱚᱵ ᱠᱚ ᱚᱞ ᱟᱠᱟᱫᱟ? ᱟᱨᱚ ᱯᱚᱛᱚᱵ ᱢᱮᱱᱟᱜᱼᱟ, ᱚᱠᱚᱭ ᱫᱟᱹᱭᱤ ᱢᱤᱫᱴᱟᱝ, ᱚᱠᱟ ᱰᱟᱦᱟᱨ ᱛᱮ ᱢᱤᱫᱴᱟᱝ, ᱦᱮᱸ, ᱟᱨ ᱡᱩᱜᱽ ᱟᱲᱟᱝ ᱢᱮᱱᱟᱜᱼᱟ ᱢᱤᱫᱴᱟᱝ᱾ ᱟᱪᱪᱷᱟ᱾ ᱢᱟᱱᱮ 10-12ᱴᱤ ᱯᱚᱛᱚᱵ ᱤᱧ ᱚᱞ ᱠᱟᱫᱟ᱾ 10-12ᱴᱤ ᱯᱚᱛᱚᱵ, ᱚᱱᱚᱞᱤᱭᱟᱹ ᱥᱟᱶ ᱵᱚᱱ ᱧᱟᱯᱟᱢ ᱟᱠᱟᱱᱟ, ᱟᱹᱰᱤ ᱢᱚᱡᱽ᱾ ᱛᱟᱦᱞᱮ ᱟᱢ ᱫᱚ ᱚᱱᱚᱞᱤᱭᱟᱹ ᱠᱟᱱ ᱛᱟᱵᱚᱱᱟᱢ, ᱥᱟᱶᱛᱟ ᱥᱩᱥᱟᱹᱨᱤᱭᱟᱹ ᱠᱟᱱᱟᱢ, ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱤᱥᱚᱢ ᱠᱚᱢᱤᱴᱤ ᱨᱤᱱᱤᱡ ᱩᱱᱤ ᱫᱚ ᱜᱚᱰᱮᱛ ᱵᱟᱵᱟ ᱠᱟᱱ ᱛᱟᱵᱚᱱᱟ᱾ ᱟᱹᱰᱤ ᱨᱟᱹᱥᱠᱟᱹ, ᱟᱹᱰᱤ ᱢᱚᱡᱽ᱾ ᱟᱪᱪᱷᱟ, ᱤᱱᱟᱹ ᱵᱮᱜᱚᱨ ᱟᱢ ᱫᱚ ᱢᱟᱱᱮ ᱯᱮᱥᱟ ᱪᱮᱫ ᱛᱟᱦᱮᱸ ᱠᱟᱱ ᱛᱟᱢᱟ? ᱯᱮᱥᱟ ᱫᱚ ᱤᱧᱟᱹᱜ ᱫᱚ ᱦᱩᱞᱥᱟᱹᱭ ᱜᱮ ᱯᱮᱥᱟ ᱛᱤᱧ᱾ ᱟᱨ ᱡᱟᱭᱡᱩᱜᱽ 9 ᱵᱚᱪᱷᱚᱨ ᱵᱚᱭᱮᱥ ᱨᱮ ᱡᱮᱞᱤᱧ ᱠᱷᱟᱴᱟᱣ ᱠᱟᱱᱟ᱾ ᱪᱮᱫ ᱤᱫᱤ ᱠᱟᱛᱮ? ᱟᱫᱚ ᱤᱫᱤ ᱦᱩᱭᱩᱜ ᱠᱟᱱᱟ, ᱠᱚᱝᱥᱟᱵᱚᱛᱤ ᱯᱮ ᱵᱟᱰᱟᱭᱟ ᱦᱚᱭᱛᱚ, ᱢᱩᱠᱩᱴᱢᱩᱱᱤᱯᱩᱨ ᱰᱮᱢ ᱡᱟᱦᱟᱸ, ᱚᱱᱟ ᱛᱚᱞ ᱥᱚᱢᱚᱭ ᱤᱧ ᱫᱚ ᱩᱢᱮᱨ ᱛᱤᱧ 9 ᱵᱚᱪᱷᱚᱨ᱾ ᱟᱪᱪᱷᱟ᱾ ᱤᱧ ᱵᱟᱵᱟ ᱫᱚ ᱚᱱᱟ ᱞᱟᱦᱟ ᱜᱮ ᱜᱚᱛᱚ ᱟᱠᱟᱱᱟ᱾ ᱟᱫᱚ ᱢᱤᱫᱴᱟᱝ ᱠᱚᱢᱤᱴᱤ ᱠᱚ ᱴᱷᱤᱠ ᱠᱟᱫᱟ ᱡᱮ ᱯᱨᱚᱛᱮᱠ ᱚᱲᱟᱜ ᱨᱮ ᱤᱭᱟᱹ ᱪᱟᱞᱟᱜ ᱦᱩᱭᱩᱜᱼᱟ, ᱦᱩᱞᱥᱟᱹᱭ ᱪᱟᱞᱟᱜ ᱦᱩᱭᱩᱜᱼᱟ, ᱵᱟᱠᱷᱟᱱ ᱤᱭᱟᱹ ᱪᱮᱫ ᱦᱚᱸ, ᱴᱟᱠᱟ ᱦᱚᱸ ᱵᱟᱠᱚ ᱮᱢᱟ ᱠᱚ, ᱪᱮᱫ ᱦᱚᱸ ᱵᱟᱝ᱾ ᱟᱫᱚ ᱤᱧ ᱦᱚᱸ ᱵᱷᱟᱜᱽ ᱨᱤᱧ ᱯᱟᱲᱟᱣ ᱮᱱᱟ᱾ ᱮᱸᱰᱮᱠᱷᱟᱱ ᱤᱧ ᱦᱚᱸ ᱡᱮᱞ ᱠᱷᱟᱴᱟᱣ ᱦᱩᱭᱮᱱ ᱛᱤᱧᱟᱹ ᱚᱱᱟ ᱞᱟᱹᱭ ᱛᱮᱜᱮ᱾ ᱟᱪᱪᱷᱟ, ᱟᱪᱪᱷᱟ᱾ 9 ᱵᱚᱪᱷᱚᱨ ᱠᱷᱚᱱ᱾ ᱟᱫᱚ ᱛᱟᱨᱯᱚᱨᱮ ᱟᱹᱰᱤ ᱠᱤᱪᱷᱩ ᱠᱟᱹᱢᱤ ᱠᱮᱫᱟ᱾ ᱱᱚᱣᱟ ᱫᱚ ᱟᱫᱚ ᱩᱱ ᱥᱟᱺᱜᱤᱧ ᱫᱚ ᱦᱚᱭᱛᱚ ᱞᱟᱹᱭ ᱨᱮᱱᱟᱜ ᱚᱯᱥᱚᱨ ᱫᱚ ᱵᱟᱝ ᱨᱮᱦᱚᱸ, ᱛᱟᱣ ᱴᱤᱰᱤᱥᱤ ᱨᱮᱱ ᱤᱧ ᱠᱟᱹᱱᱟᱹᱧ ᱵᱷᱟᱭᱤᱥ ᱯᱨᱮᱥᱤᱰᱮᱱᱴ ᱛᱟᱦᱮᱸ ᱠᱟᱱᱟ ᱠᱟᱞᱪᱟᱨ ᱨᱮᱱ, ᱜᱚᱴᱟ ᱳᱭᱮᱥᱴ ᱵᱮᱝᱜᱚᱞ ᱨᱮᱱ᱾ ᱟᱪᱪᱷᱟ, ᱟᱪᱪᱷᱟ᱾ ᱦᱮᱸ, ᱟᱨ ᱱᱚᱣᱟ ᱞᱮᱢᱯ ᱨᱮᱱ ᱦᱚᱸ ᱯᱨᱟᱭ ᱟᱹᱰᱤ ᱫᱤᱱ ᱜᱤᱧ ᱛᱟᱦᱮᱸ ᱠᱟᱱᱟ᱾ ᱥᱠᱩᱞ ᱵᱳᱨᱰ ᱨᱮᱱ ᱦᱚᱸ ᱢᱮᱢᱵᱟᱨ ᱤᱧ ᱛᱟᱦᱮᱸ ᱠᱟᱱᱟ᱾ ᱦᱮᱸ, ᱡᱮᱞᱟ ᱯᱚᱨᱤᱥᱚᱫ ᱨᱮᱧ ᱛᱟᱦᱮᱸ ᱠᱟᱱᱟ 15 ᱵᱚᱪᱷᱚᱨ᱾ ᱟᱹᱰᱤ ᱠᱤᱪᱷᱩᱧ ᱠᱟᱹᱢᱤ ᱟᱹᱜᱩ ᱠᱟᱫᱟ᱾ ᱦᱮᱸ, ᱟᱫᱚ ᱱᱤᱛᱚᱜ ᱫᱚ ᱤᱧᱟᱹᱜ ᱫᱚ ᱵᱚᱭᱮᱥ ᱦᱚᱸ ᱦᱩᱭ ᱜᱚᱫ ᱠᱟᱱᱟ, 77 ᱯᱨᱟᱭ ᱦᱩᱭ ᱠᱟᱱᱟ, 78 ᱞᱮᱠᱟ᱾ ᱦᱮᱸ, ᱟᱫᱚ ᱚᱲᱟᱜ ᱨᱮᱜᱤᱧ ᱫᱩᱲᱩᱵ ᱟᱠᱟᱱᱟ᱾ ᱫᱩᱲᱩᱵ ᱫᱚ ᱛᱟᱹᱣ ᱨᱮᱦᱚᱸ ᱟᱫᱚ ᱵᱟᱝ, ᱥᱟᱶᱛᱟ ᱟᱹᱨᱤ ᱦᱚᱲ ᱠᱟᱹᱱᱟᱹᱧ ᱛᱚ, ᱟᱫᱚ ᱵᱟᱹᱧ ᱫᱩᱲᱩᱵ ᱛᱟᱦᱮᱸ ᱫᱟᱲᱮᱭᱟᱜ ᱠᱟᱱᱟ᱾ ᱦᱮᱸ, ᱟᱫᱚ ᱤᱧᱟᱹᱜ ᱫᱚ ᱚᱲᱟᱜ ᱯᱚᱨᱤᱵᱟᱨ ᱫᱚ ᱢᱚᱴᱟᱢᱩᱴᱤ ᱮᱠᱷᱚᱱ ᱴᱷᱤᱠ ᱜᱮᱭᱟ᱾ ᱦᱮᱸ, ᱯᱮᱭᱟ ᱠᱩᱲᱤ ᱜᱤᱫᱽᱨᱟᱹ ᱟᱨ ᱢᱤᱫᱴᱟᱝ ᱠᱚᱲᱟ ᱜᱤᱫᱽᱨᱟᱹ᱾ ᱟᱫᱚ ᱡᱚᱛᱚ ᱜᱮ ᱪᱟᱹᱠᱨᱤᱭᱟᱠᱚ ᱚᱵᱚᱥᱥᱚ, ᱟᱫᱚ ᱚᱥᱩᱵᱤᱫᱷᱟ ᱵᱟᱹᱱᱩᱜᱼᱟ᱾ ᱟᱨ ᱤᱧ ᱨᱤᱱᱤᱡ ᱫᱚ ᱡᱟᱦᱟᱸ ᱮᱱᱛᱮᱫ ᱚᱲᱟᱜ ᱜᱚᱢᱠᱮ, ᱩᱱᱤ ᱫᱚ ᱨᱮᱰᱤᱭᱳ ᱟᱨᱴᱤᱥᱴ ᱥᱩᱱᱫᱚᱨᱤ ᱴᱩᱰᱩ, ᱡᱩᱫᱤ ᱯᱮ ᱟᱸᱡᱚᱢ ᱟᱠᱟᱫ ᱠᱷᱟᱱ ᱡᱟᱦᱟᱸ ᱛᱤᱥ᱾ ᱦᱮᱸ, ᱢᱟ ᱮᱱᱠᱷᱟᱱ ᱡᱚᱦᱟᱨ᱾ ᱦᱮᱸ, ᱢᱟ ᱥᱟᱱᱟᱢ ᱠᱚᱜᱮ ᱡᱚᱦᱟᱨ᱾